ᱱᱚᱰᱮ᱾ ᱧᱮᱞ ᱢᱮ, ᱟᱹᱰᱤ ᱫᱩᱠ ᱥᱟᱞᱟᱜ ᱵᱚᱞᱮ ᱱᱚᱣᱟ ᱟᱢᱟᱜ ᱪᱮᱱᱮᱞ ᱢᱟᱫᱽᱫᱷᱚᱢ ᱛᱮ ᱥᱟᱱᱟᱢ ᱫᱤᱥᱚᱢ ᱦᱚᱲ ᱥᱟᱸᱫᱮᱥ ᱤᱧ ᱮᱢᱟᱣ ᱠᱚ ᱠᱟᱱᱟ ᱥᱮ ᱜᱩᱱ ᱢᱟᱱᱟᱣ ᱡᱚᱦᱟᱨ ᱤᱧ ᱪᱟᱞ ᱟᱠᱚ ᱠᱟᱱᱟ᱾ ᱧᱮᱞ ᱢᱮ, ᱛᱮᱦᱮᱧ ᱪᱟᱞᱟᱣᱮᱱ ᱧᱤᱫᱟᱹ 10:30 ᱵᱟᱡᱮ ᱞᱟᱜᱽᱵᱷᱟᱜᱽ ᱱᱚᱣᱟ ᱟᱞᱮᱭᱟᱜ ᱪᱷᱟᱛᱨᱟᱵᱟᱥ ᱠᱮᱢᱯᱟᱥ ᱨᱮ ᱵᱟᱨ ᱦᱚᱲ ᱠᱤᱱ ᱦᱮᱡ ᱮᱱᱟ᱾ ᱢᱤᱫᱴᱮᱱ SI ᱛᱟᱦᱮᱸ ᱠᱟᱱᱟ, ᱧᱩᱛᱩᱢ ᱵᱟᱹᱧ ᱫᱤᱥᱟᱹᱭᱮᱫ ᱠᱟᱱ ᱛᱟᱭᱟ, ᱟᱨ ᱩᱱᱤ ᱥᱟᱶᱛᱮ ᱩᱱᱤ ᱨᱮᱱ ᱰᱨᱟᱭᱵᱷᱟᱨ ᱮ ᱛᱟᱦᱮᱸ ᱠᱟᱱᱟ᱾ ᱦᱮᱡ ᱱᱟᱹᱠᱤᱱ, ᱦᱮᱡ ᱠᱟᱛᱮ ᱟᱨ ᱟᱞᱮᱭᱟᱜ ᱡᱟᱦᱟᱸ ᱱᱮᱰᱟ ᱜᱚᱴᱟᱣᱟᱜ ᱨᱮᱞᱤ ᱛᱟᱦᱮᱸ ᱠᱟᱱ ᱜᱟᱹᱭᱵᱟᱛᱷᱟᱱ ᱢᱮᱴᱟᱨ ᱠᱚ ᱞᱮᱠᱮ, ᱟᱫᱚ ᱚᱱᱟ ᱠᱚ ᱵᱤᱥᱮᱥ ᱜᱮ ᱩᱱᱠᱤᱱ ᱪᱮᱫ ᱠᱚᱪᱚ ᱱᱚᱠᱡᱷᱚᱠ ᱠᱤᱱ ᱮᱦᱚᱵ ᱠᱮᱫᱟ ᱠᱤ ᱟᱯ ᱞᱳᱜ ᱯᱟᱲᱷᱟᱭ ᱠᱟᱨᱛᱮ ᱦᱮᱸ ᱠᱤ ᱭᱟᱦᱟᱸ ᱯᱮ ᱨᱟᱡᱽᱱᱤᱛᱤ ᱠᱟᱨᱛᱮ ᱦᱮᱸ, ᱚᱱᱠᱟ ᱠᱟᱨᱛᱮ ᱠᱟᱨᱛᱮ ᱯᱷᱤᱨ ᱨᱚᱲ ᱞᱟᱜᱟᱣ ᱮᱱᱟ, ᱠᱤᱥᱤ ᱠᱟ ᱠᱤᱰᱱᱮᱯᱤᱝ ᱦᱩᱣᱟ ᱦᱮ, ᱩᱥᱠᱟ ᱞᱳᱠᱮᱥᱚᱱ ᱴᱨᱮᱠ ᱠᱤᱭᱮ ᱦᱮᱸ, ᱞᱳᱠᱮᱥᱚᱱ ᱭᱮᱦᱤ ᱵᱟᱛᱟ ᱨᱟᱦᱟ ᱦᱮ᱾ ᱟᱨ ᱚᱱᱛᱮ ᱨᱮ ᱢᱤᱫᱴᱮᱱ ᱟᱞᱮᱨᱮᱱ ᱠᱚᱲᱟ ᱜᱤᱫᱽᱨᱟᱹᱭ ᱜᱟᱞᱢᱟᱨᱟᱜ ᱠᱟᱱ ᱛᱟᱦᱮᱱᱟ ᱢᱳᱵᱟᱭᱤᱞ ᱛᱮ, ᱥᱮ ᱚᱱᱛᱮ ᱦᱚᱭ ᱡᱚᱢᱮᱫ ᱠᱟᱱ ᱛᱟᱦᱮᱱᱟ, ᱦᱚᱭᱚᱝᱚᱜ ᱠᱟᱱ ᱛᱟᱦᱮᱱᱟᱭ᱾ ᱢᱮᱱᱠᱷᱟᱱ ᱚᱱᱟ ᱚᱠᱛᱚ ᱨᱮ ᱩᱱᱤ ᱠᱤᱱ ᱦᱚᱦᱚ ᱟᱫᱮᱭᱟ, ᱟᱹᱰᱤ ᱵᱟᱹᱲᱤᱡ ᱵᱷᱟᱥᱟᱣᱟᱱ ᱛᱮᱠᱤᱱ ᱦᱚᱦᱚ ᱟᱫᱮᱭᱟ, ᱡᱟᱦᱟᱸ ᱨᱚᱲ ᱫᱚ ᱵᱟᱝ ᱜᱟᱱᱚᱜᱼᱟ᱾ ᱦᱚᱦᱚ ᱟᱫᱮᱭᱟ ᱠᱤᱱ ᱟᱨ ᱦᱚᱦᱚ ᱠᱟᱛᱮ ᱠᱤᱱ ᱢᱮᱛᱟᱭ ᱠᱟᱱᱟ, "ᱫᱳ ᱛᱩᱢᱦᱟᱨᱟ ᱢᱳᱵᱟᱭᱤᱞ᱾" ᱛᱚ ᱩᱱᱤ ᱢᱮᱛᱟᱭ ᱠᱟᱱᱟ, "ᱠᱟᱦᱮ ᱫᱮᱝᱜᱮ?" ᱚᱱᱠᱟ ᱠᱟᱨᱛᱮ ᱠᱟᱨᱛᱮ ᱱᱚᱠ ᱡᱷᱚᱠ ᱦᱩᱭᱱᱟ, ᱢᱳᱵᱟᱭᱤᱞ ᱡᱚᱵᱚᱨᱡᱚᱥᱛᱤ ᱠᱤᱱ ᱨᱮᱡᱮ ᱠᱟᱱᱟ, ᱠᱚᱞᱟᱨ ᱠᱚᱠᱤᱱ ᱥᱟᱵ ᱠᱟᱱᱟ᱾ ᱤᱱᱠᱟ ᱠᱟᱨᱛᱮ ᱠᱟᱨᱛᱮ ᱡᱚᱠᱷᱚᱱ ᱩᱱᱤ ᱠᱚᱲᱟ ᱜᱤᱫᱽᱨᱟᱹᱭ ᱠᱟᱹᱣᱢᱟᱹᱣ ᱠᱮᱫ ᱠᱷᱟᱱ ᱦᱳᱥᱴᱮᱞ ᱠᱷᱚᱱ ᱞᱮ ᱩᱰᱩᱝ ᱮᱱᱟ᱾ ᱩᱰᱩᱝ ᱮᱱ ᱠᱷᱟᱡ ᱞᱮ ᱦᱳ ᱦᱟᱝᱜᱟᱢᱟ ᱦᱩᱭᱱᱟ, ᱚᱱᱠᱟᱛᱮ ᱟᱞᱮ ᱞᱮ ᱞᱟᱜᱟ ᱠᱮᱫ ᱠᱤᱱᱟ᱾ ᱞᱟᱜᱟ ᱠᱮᱫ ᱠᱤᱱᱟᱞᱮ, ᱪᱟᱞᱟᱣ ᱱᱟᱹᱠᱤᱱ᱾ ᱪᱟᱞᱟᱣᱮᱱ ᱛᱟᱭᱚᱢ ᱟᱞᱮ ᱫᱚ ᱞᱮ ᱵᱩᱡᱷᱟᱹᱣ ᱠᱮᱜᱼᱟ, ᱪᱚᱞᱚ ᱱᱚᱝᱠᱟ ᱱᱚᱝᱠᱟ ᱯᱨᱚᱥᱟᱥᱚᱱ ᱟᱵᱚ ᱥᱟᱶᱛᱮ ᱱᱚᱝᱠᱟ ᱠᱚ ᱞᱟᱯᱟᱨᱣᱟᱦᱤ ᱠᱮᱫᱟ, ᱯᱟᱥᱮᱡ ᱱᱚᱝᱠᱟ ᱫᱚ ᱱᱟᱦᱟᱜ ᱫᱚᱦᱲᱟ ᱟᱨ ᱜᱷᱚᱴᱱᱟ ᱵᱟᱝ ᱦᱩᱭᱩᱜᱼᱟ᱾ ᱩᱱᱠᱤᱱ ᱵᱚᱱ ᱞᱟᱜᱟ ᱠᱮᱫ ᱠᱤᱱᱟ, ᱪᱟᱞᱟᱣ ᱱᱟᱹᱠᱤᱱ᱾ ᱢᱮᱱᱠᱷᱟᱱ ᱴᱷᱤᱠ ᱡᱚᱢ ᱧᱩ ᱵᱟᱲᱟ ᱠᱟᱛᱮ ᱛᱤᱨᱮ ᱟᱞᱮ ᱞᱮ मेरे जो साथी KKM college Pakur और छात्रावास में रहते, वो लोग बैल बकरी की तरह उसके साथ पीटा गया, मारने दम तक ऐसा लगा। रात में लोगों ने कॉल भी किया हमको, बोला, "भैया कुछ कीजिए आप, हम लोग के ऊपर पूरा लाठी चार्ज हो रहा है।" ये साफ जाहिर है, हमारे जो आदिवासियों का जो आदमी बोलता है, "मैं आदिवासी का बेटा हूँ, आदिवासियों का सरकार हूँ, आदिवासी का हितैषी है," आज उसका हेमंत सोरेन का प्रशासन ने हमारे भाइयों को, बहनों को, सारे को पीट पीट करके लहूलुहान कर दिया। आज इसीलिए सरकार को सचेत करना चाहते हैं, जब जब आपका हमारे आदिवासी कुंचित हुआ है, तब तक सत्ता परिवर्तन का इशारा आया है। जिस तरह से यहाँ पे सिद्धो कान्हू, चांद भैरव, फूलो झानो के नेतृत्व में अंग्रेजों का खदेड़ने का काम किया था, आज हम लोग झारखंड सरकार को उखाड़ फेंकने का काम करेंगे, ताकि यहाँ का आदिवासी मूलवासी सुरक्षित रहे, उसका जगह जमीन सारा चीज सुरक्षित रहे। और सबसे दुर्भाग्य रहा, गुरुजी ने यहाँ का आदिवासी मूलवासियों का जमीन बचाने के लिए लड़ा। 150 ᱥᱚᱝᱠᱷᱭᱟ ᱨᱮ, 150 ᱠᱷᱚᱱ ᱦᱚᱸ ᱯᱞᱟᱥᱚᱜᱼᱟ ᱠᱚ, ᱩᱱᱟᱹᱜ ᱡᱚᱱᱥᱚᱝᱠᱷᱭᱟ ᱨᱮ ᱚᱸᱰᱮ ᱠᱚ ᱦᱮᱡ ᱮᱱᱟ᱾ ᱯᱨᱚᱥᱟᱥᱚᱱ ᱵᱚᱞᱮ ᱮᱠᱟᱞ ᱛᱮ ᱡᱟᱱᱞᱮᱣᱟ ᱦᱟᱢᱞᱟ ᱠᱚ ᱞᱟᱜᱟᱣ ᱠᱮᱜᱼᱟ᱾ ᱢᱮᱛᱟᱜ ᱢᱮ ᱮᱠᱟᱞ ᱛᱮ ᱚᱨ ᱛᱩᱫ ᱠᱟᱛᱮ ᱜᱟᱹᱭ ᱰᱟᱝᱨᱟ ᱞᱮᱠᱟ, ᱢᱤᱦᱩ ᱢᱮᱨᱚᱢ ᱞᱮᱠᱟ ᱫᱟᱫᱟᱞ ᱠᱚ ᱞᱟᱜᱟᱣ ᱮᱱᱟ᱾ ᱟᱭᱢᱟ ᱚᱱᱠᱟ ᱠᱚ ᱫᱟᱞ ᱥᱤᱨᱟᱹ ᱥᱚᱨᱚ ᱠᱚ ᱢᱟᱭᱟᱝ ᱠᱮᱫ ᱠᱚᱣᱟ᱾ ᱢᱮᱛᱟᱜ ᱢᱮ ᱟᱴ ᱴᱤ ᱜᱟᱱ ᱥᱴᱩᱰᱮᱱᱴ ᱫᱚ ᱦᱟᱸᱜ ᱵᱚᱦᱚᱜ ᱠᱚ ᱫᱟᱞ ᱵᱷᱩᱜᱟᱹᱜ ᱟᱠᱟᱫ ᱛᱟᱠᱚᱣᱟ, ᱟᱨ ᱵᱟᱨᱭᱟ ᱜᱟᱱ ᱥᱴᱩᱰᱮᱱᱴ ᱫᱚ ᱛᱤ ᱠᱤᱱ ᱨᱟᱹᱯᱩᱫ ᱟᱠᱟᱱᱟ᱾ ᱱᱤᱛᱚᱜ ᱫᱚ ᱩᱱᱠᱩ ᱥᱚᱫᱚᱨ ᱦᱟᱥᱯᱟᱛᱟᱞ ᱥᱳᱱᱟᱡᱩᱲᱤ ᱨᱮ ᱮᱞᱟᱡᱽ ᱩᱱᱠᱩᱣᱟᱜ ᱪᱟᱞᱟᱜ ᱠᱟᱱ ᱛᱟᱠᱚᱣᱟ᱾ ᱟᱫᱚ ᱱᱚᱜᱼᱚ ᱱᱚᱝᱠᱟᱱᱟᱜ ᱟᱹᱰᱤ ᱜᱟᱢᱵᱷᱤᱨ ᱵᱤᱥᱚᱭ ᱠᱟᱱᱟ᱾ ᱢᱮᱱᱠᱷᱟᱱ ᱱᱚᱣᱟ ᱠᱚ ᱞᱟᱹᱜᱤᱫ ᱥᱟᱱᱟᱢ ᱫᱤᱥᱚᱢ ᱦᱚᱲ ᱴᱷᱮᱱ ᱟᱞᱮ ᱟᱨᱚᱡᱽ ᱞᱮ ᱫᱚᱦᱚᱭᱮᱫ ᱠᱟᱱᱟ, ᱫᱟᱭᱟ ᱠᱟᱛᱮᱫ ᱛᱮᱦᱮᱧ ᱱᱚᱜᱼᱚᱭ ᱟᱞᱮ ᱡᱟᱦᱟᱸ ᱱᱮᱰᱟ ᱜᱚᱴᱟᱣ ᱟᱠᱟᱫ ᱞᱮ ᱜᱟᱹᱭᱵᱟᱛᱷᱟᱱ ᱨᱮᱱᱟᱜ ᱨᱮᱞᱤ ᱢᱮᱴᱟᱨ, ᱟᱨ ᱱᱚᱣᱟ ᱛᱮᱦᱮᱧ ᱟᱞᱮ ᱥᱟᱶᱛᱮ ᱱᱚᱜᱼᱚ ᱱᱚᱝᱠᱟᱱᱟᱜ ᱚᱵᱷᱚᱫᱨᱚ ᱵᱮᱣᱦᱟᱨ ᱦᱩᱭᱮᱱ, ᱟᱫᱚ ᱱᱚᱣᱟ ᱨᱮ ᱫᱟᱭᱟ ᱠᱟᱛᱮ ᱟᱯᱮ ᱦᱚᱸ ᱯᱟᱨᱴᱤᱥᱤᱯᱮᱴ ᱯᱮ, ᱦᱤᱡᱩᱜ ᱯᱮ, ᱜᱚᱲᱚ ᱜᱚᱯᱚᱲᱚᱜ ᱯᱮ᱾ ᱪᱮᱫᱟᱜ ᱛᱮ ᱦᱚᱲ ᱫᱚ ᱵᱟᱹᱭ ᱵᱟᱹᱭ ᱛᱮ ᱟᱵᱚ ᱠᱚ ᱞᱮᱱ ᱛᱩᱫ ᱤᱫᱤᱭᱮᱫ ᱵᱚᱱᱟ, ᱥᱮ ᱱᱚᱜᱼᱚ ᱱᱚᱝᱠᱟ ᱠᱚ ᱠᱚᱪᱞᱚᱱᱮᱫ ᱵᱚᱱᱟ᱾ ᱟᱫᱚ ᱛᱤᱱ ᱫᱤᱱ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱵᱟᱝ ᱦᱩᱭᱩᱜ ᱠᱟᱱᱟ, ᱢᱮᱛᱟᱜ ᱢᱮ ᱯᱚᱨᱡᱚᱛ ᱠᱚ ᱨᱟᱡᱚᱜ ᱠᱟᱱᱟ, ᱟᱨ ᱱᱚᱜᱼᱚ ᱱᱚᱝᱠᱟ ᱠᱚ ᱞᱮᱱ ᱤᱫᱤᱭᱮᱫ ᱵᱚᱱᱟ, ᱱᱚᱜᱼᱚ ᱱᱚᱝᱠᱟ ᱠᱚ ᱫᱟᱞ ᱛᱷᱟᱯᱟᱢᱮᱫ ᱵᱚᱱᱟ, ᱢᱮᱱᱠᱷᱟᱱ ᱱᱚᱣᱟ ᱨᱮ ᱯᱨᱚᱥᱟᱥᱚᱱ ᱪᱮᱫ ᱦᱚᱸ ᱠᱟᱹᱱᱩᱱ के ऊपर हमला कर रहे हैं, ये बहुत ही दुखद विषय है। पुलिस हमारा समुदाय से ही है, हम लोग उसका विरोध नहीं करते हैं, लेकिन पुलिस के नाम पर जो गुंडागर्दी कर रहा है, उन पर कठोर कार्रवाई करने की हम लोग मांग करते हैं, अन्यथा ये आंदोलन शुरू हो चुका है, रुकने वाला नहीं है। कुछ ज्ञापन भी देने की है? जी बिल्कुल, कुछ ज्ञापन है और ये रैली के बाद हम लोग सौंपेंगे।